ᱢᱟᱱᱮ ᱛᱮᱦᱮᱧ ᱫᱚ ᱢᱟᱜᱽ ᱢᱟᱥ ᱨᱮ ᱡᱟᱦᱟᱸᱴᱟᱜ ᱜᱚᱴᱟᱭᱮᱱᱟ, ᱟᱪᱪᱷᱟ᱾ ᱟᱫᱚ ᱠᱚ ᱢᱮᱱᱟ ᱢᱟᱜᱽ ᱴᱟᱺᱰᱤ ᱨᱮᱵᱚᱱ ᱜᱚᱴᱟᱣ ᱠᱟᱜ, ᱱᱚᱣᱟ ᱪᱤᱠᱟᱹᱛᱮ ᱟᱢ ᱦᱚᱸ ᱜᱟᱱᱚᱜᱼᱟ᱾ ᱟᱪᱪᱷᱟ᱾ ᱢᱟᱱᱮ ᱡᱮᱭᱥᱮ ᱠᱤ ᱦᱩᱭᱱᱟ᱾ ᱜᱟᱛᱮ ᱠᱚ, ᱟᱵᱚ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱯᱚᱨᱚᱵᱽ ᱯᱩᱱᱟᱹᱭ ᱢᱮᱱᱟᱜᱼᱟ ᱟᱨ ᱡᱟᱦᱟᱸ ᱛᱤᱱᱟᱹᱜ ᱜᱮ ᱟᱹᱨᱤᱪᱟᱹᱞᱤ ᱢᱮᱱᱟᱜᱼᱟ, ᱡᱚᱛᱚ ᱨᱮᱱᱟᱜ ᱜᱮ ᱵᱷᱮᱜᱟᱨ ᱵᱷᱮᱜᱟᱨ ᱢᱮᱱᱮᱛ ᱢᱮᱱᱟᱜᱼᱟ ᱟᱨ ᱡᱚᱛᱚ ᱨᱮᱱᱟᱜ ᱜᱮ ᱟᱹᱰᱤ ᱜᱟᱱ ᱢᱚᱦᱚᱛ ᱢᱮᱱᱟᱜᱼᱟ᱾ ᱢᱮᱱᱠᱷᱟᱱ ᱚᱱᱟ ᱢᱚᱦᱚᱛ ᱟᱨ ᱚᱱᱟ ᱢᱮᱱᱮᱛ ᱠᱚ ᱵᱟᱝ ᱵᱟᱰᱟᱭ ᱠᱷᱟᱹᱛᱤᱨ ᱛᱮ ᱱᱮᱛᱟᱨ ᱡᱩᱣᱟᱹᱱ ᱠᱚᱲᱟ ᱠᱩᱲᱤ ᱠᱚ ᱚᱱᱟ ᱥᱮᱫ ᱵᱟᱠᱚ ᱞᱟᱣᱮᱨᱚᱜ ᱠᱟᱱᱟ᱾ ᱢᱮᱱᱠᱷᱟᱱ ᱡᱩᱫᱤ ᱡᱟᱦᱟᱸ ᱛᱤᱱᱟᱹᱜ ᱜᱮ ᱯᱚᱨᱚᱵᱽ ᱯᱩᱱᱟᱹᱭ ᱢᱮᱱᱟᱜᱼᱟ ᱟᱨ ᱥᱮ ᱟᱹᱨᱤᱪᱟᱹᱞᱤ ᱢᱮᱱᱟᱜᱼᱟ, ᱚᱱᱟ ᱨᱮᱱᱟᱜ ᱡᱩᱫᱤ ᱢᱮᱱᱮᱛ ᱮᱢ ᱵᱩᱡᱷᱟᱹᱣ ᱞᱮᱠᱷᱟᱡ ᱟᱨ ᱚᱱᱟ ᱨᱮᱱᱟᱜ ᱡᱟᱦᱟᱸ ᱢᱚᱦᱚᱛ ᱢᱮᱱᱟᱜᱼᱟ ᱚᱱᱟ ᱡᱩᱫᱤᱢ ᱵᱩᱡᱷᱟᱹᱣ ᱞᱮᱠᱷᱟᱡ, ᱚᱱᱟ ᱥᱮᱫ ᱟᱢ ᱥᱮᱱᱚᱜ ᱜᱮ ᱥᱟᱱᱟ ᱢᱮᱭᱟ᱾ ᱚᱱᱠᱟ ᱜᱮ ᱢᱤᱫᱴᱮᱱ ᱟᱵᱚᱣᱟᱜ ᱢᱮᱱᱟᱜᱼᱟ ᱢᱟᱜᱽ ᱵᱚᱸᱜᱟ, ᱡᱟᱦᱟᱸ ᱫᱚ ᱥᱮᱨᱢᱟ ᱨᱮᱱᱟᱜ ᱯᱟᱹᱦᱤᱞ ᱵᱚᱸᱜᱟ ᱠᱟᱱ ᱛᱟᱵᱚᱱᱟ᱾ ᱛᱚ ᱚᱱᱟ ᱨᱮᱱᱟᱜ ᱟᱹᱰᱤᱜᱟᱱ ᱢᱚᱦᱚᱛ ᱢᱮᱱᱟᱜᱼᱟ, ᱢᱮᱱᱠᱷᱟᱱ ᱢᱚᱦᱚᱛ ᱵᱟᱝ ᱵᱟᱰᱟᱭ ᱠᱷᱟᱹᱛᱤᱨ ᱛᱮ ᱟᱹᱰᱤᱜᱟᱱ ᱦᱚᱲ ᱚᱱᱛᱮ ᱵᱟᱠᱚ ᱥᱩᱨᱩᱜ ᱠᱟᱱᱟ᱾ ᱛᱚᱵᱮ ᱤᱧ ᱱᱚᱣᱟ ᱢᱟᱜᱽ ᱵᱚᱸᱜᱟ ᱨᱮᱱᱟᱜ ᱜᱮ ᱢᱚᱦᱚᱛ ᱵᱟᱰᱟᱭ ᱞᱟᱹᱜᱤᱫ ᱛᱮ, ᱚᱱᱟ ᱨᱮᱱᱟᱜ ᱢᱮᱱᱮᱛ ᱵᱟᱰᱟᱭ ᱞᱟᱹᱜᱤᱫ ᱛᱮ ᱤᱧ ᱥᱮᱱ ᱞᱮᱱᱟ, ᱡᱟᱦᱟᱸ ᱫᱚ ᱫᱷᱟᱱᱵᱟᱫᱽ ᱡᱮᱞᱟ ᱨᱮᱱᱟᱜ ᱯᱩᱨᱩᱭᱴᱩᱱᱰᱤ ᱯᱨᱚᱠᱷᱚᱸᱰ ᱛᱮᱧ ᱪᱟᱞᱟᱣ ᱞᱮᱱᱟ, ᱡᱟᱦᱟᱸ ᱨᱮᱫᱚ ᱢᱤᱫᱴᱮᱱ ᱨᱩᱯᱩᱱ ᱟᱛᱳ ᱢᱮᱱᱟᱜᱼᱟ᱾ ᱛᱚ ᱚᱱᱟ ᱟᱛᱳ ᱫᱚ ᱦᱟᱸᱜ ᱥᱟᱱᱟᱢ ᱥᱮᱫ ᱠᱷᱚᱱ ᱵᱤᱨ ᱵᱩᱨᱩ ᱛᱮ ᱮᱥᱮᱫ ᱜᱮ ᱢᱮᱱᱟᱜᱼᱟ, ᱟᱹᱰᱤ ᱨᱤᱞᱟᱹᱢᱟᱞᱟ ᱟᱛᱳ ᱠᱟᱱᱟ᱾ ᱟᱨ ᱚᱸᱰᱮ ᱜᱮ ᱥᱮᱱ ᱠᱟᱛᱮ ᱚᱱᱟ ᱢᱟᱜᱽ ᱵᱚᱸᱜᱟ ᱨᱮᱱᱟᱜ ᱡᱟᱦᱟᱸ ᱢᱚᱦᱚᱛ ᱠᱚ ᱵᱟᱰᱟᱭ ᱨᱮᱱᱟᱜ ᱤᱧ ᱠᱩᱨᱩᱢᱩᱴᱩ ᱠᱮᱫ ᱛᱟᱵᱚᱱᱟ᱾ ᱛᱚ ᱟᱯᱮ ᱴᱷᱮᱱ ᱟᱨᱫᱟᱥ ᱢᱮᱱᱟᱜᱼᱟ ᱡᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱚᱰᱮᱧ ᱥᱮᱴᱮᱨ ᱠᱟᱱᱟ, ᱱᱚᱣᱟ ᱫᱚ ᱫᱷᱟᱱᱵᱟᱫᱽ ᱡᱮᱞᱟ ᱠᱟᱱᱟ, ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ, ᱯᱩᱨᱩᱭᱴᱩᱱᱰᱤ ᱯᱨᱚᱠᱷᱚᱸᱰ ᱨᱮᱱᱟᱜ ᱱᱚᱣᱟ ᱨᱩᱯᱩᱱ ᱟᱛᱳ ᱨᱮᱧ ᱥᱮᱴᱮᱨ ᱠᱟᱱᱟ᱾ ᱛᱚ ᱱᱚᱰᱮ ᱫᱚ ᱛᱮᱦᱮᱧ ᱱᱚᱣᱟ ᱢᱟᱜᱽ ᱵᱚᱸᱜᱟ ᱠᱚ, ᱱᱚᱰᱮ ᱢᱟᱜᱽ ᱵᱚᱸᱜᱟᱭᱮᱫᱼᱟ ᱠᱚ᱾ ᱛᱚ ᱚᱱᱟ ᱵᱟᱵᱚᱫ ᱛᱮᱜᱮ ᱵᱚᱱ ᱠᱩᱞᱤ ᱠᱚᱣᱟ᱾ ᱮᱱᱠᱟ ᱢᱟ ᱦᱟᱸᱜ ᱤᱧ ᱞᱟᱦᱟ ᱨᱮᱫᱚ ᱵᱟᱹᱧ ᱥᱮᱴᱮᱨ ᱫᱟᱲᱮᱭᱟᱫᱟ, ᱡᱚᱠᱷᱚᱱ ᱵᱚᱸᱜᱟ ᱵᱩᱨᱩ ᱦᱩᱭᱩᱜ ᱠᱟᱱ ᱛᱟᱦᱮᱸᱫ ᱩᱱ ᱜᱷᱟᱹᱲᱤᱡ ᱫᱚ ᱵᱟᱹᱧ ᱥᱮᱴᱮᱨ ᱫᱟᱲᱮᱭᱟᱫᱟ, ᱚᱱᱟ ᱞᱟᱹᱜᱤᱫ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱛᱚ ᱢᱤᱫᱴᱮᱱ ᱠᱩᱠᱞᱤ ᱛᱟᱦᱮᱸ ᱠᱟᱱᱟ ᱡᱟᱦᱟᱸ ᱧᱮᱧᱮᱞ ᱦᱚᱲ ᱠᱚᱣᱟᱜ, ᱡᱮ ᱱᱮᱛᱟᱨ ᱡᱟᱦᱟᱸ ᱢᱟᱜᱽ ᱵᱚᱸᱜᱟ ᱱᱤᱛ ᱦᱩᱭᱩᱜ ᱠᱟᱱᱟ, ᱛᱚ ᱱᱚᱣᱟ ᱨᱮᱱᱟᱜ ᱢᱚᱦᱚᱛᱛᱚ ᱫᱚ ᱪᱮᱫ ᱠᱟᱱᱟ, ᱱᱚᱣᱟ ᱪᱮᱫᱟᱜ ᱠᱚ ᱵᱚᱸᱜᱟᱭᱟ, ᱱᱚᱣᱟ ᱵᱟᱵᱚᱫ ᱛᱮ ᱢᱤᱫᱴᱮᱱ ᱵᱷᱤᱰᱤᱭᱳ ᱟᱹᱜᱩ ᱛᱟᱵᱚᱱ ᱢᱮ᱾ ᱛᱚ ᱚᱱᱟ ᱞᱟᱹᱜᱤᱫ ᱜᱮ ᱱᱚᱰᱮᱧ ᱥᱮᱴᱮᱨ ᱠᱟᱱᱟ᱾ ᱛᱚ ᱫᱮᱞᱟ ᱱᱩᱠᱩ ᱱᱚᱰᱮ ᱡᱟᱦᱟᱸᱭ ᱢᱮᱱᱟᱜ ᱠᱚᱣᱟ, ᱱᱚᱰᱮ ᱱᱚᱣᱟ ᱟᱛᱳ ᱨᱮᱱ ᱜᱩᱱᱤ ᱜᱩᱨᱤᱵ ᱠᱚ ᱢᱮᱱᱟᱜ ᱠᱚᱣᱟ, ᱥᱟᱶᱛᱮ ᱡᱟᱦᱟᱸᱭ ᱱᱟᱭᱠᱮ, ᱢᱟᱹᱡᱷᱤ ᱦᱟᱲᱟᱢ ᱠᱚ ᱥᱮ ᱟᱨᱚ ᱱᱚᱣᱟ ᱟᱛᱳ ᱨᱮᱱ ᱡᱟᱦᱟᱸᱭ ᱢᱩᱬᱩᱫ ᱦᱚᱲ ᱠᱟᱱᱟ ᱠᱚ, ᱩᱱᱠᱩ ᱠᱚ ᱴᱷᱮᱱ ᱫᱮᱞᱟ ᱵᱚᱱ ᱜᱟᱞᱢᱟᱨᱟᱣᱟ᱾ ᱛᱚ ᱫᱮᱞᱟ ᱩᱱᱠᱩ ᱥᱟᱶ ᱜᱟᱞᱢᱟᱨᱟᱣ ᱵᱚᱱ ᱮᱛᱚᱦᱚᱵ ᱞᱮᱜᱮ᱾ ᱟᱢᱟᱜ ᱧᱩᱛᱩᱢ ᱫᱚ? ᱨᱚᱵᱤᱞᱟᱞ ᱦᱮᱢᱵᱨᱚᱢ᱾ ᱛᱚ ᱢᱟᱥᱮ ᱞᱟᱹᱭ ᱛᱟᱵᱚᱱ ᱢᱮ ᱡᱮ ᱱᱚᱣᱟ ᱡᱟᱦᱟᱸ ᱛᱮᱦᱮᱧ ᱡᱟᱦᱟᱸ ᱢᱟᱜᱽ ᱵᱚᱸᱜᱟ ᱦᱩᱭᱩᱜ ᱠᱟᱱᱟ, ᱱᱚᱣᱟ ᱫᱚ ᱪᱮᱫᱟᱜ ᱵᱚᱱ ᱢᱟᱱᱟᱣᱟ? ᱱᱚᱣᱟ ᱫᱚ ᱵᱚᱪᱷᱚᱨ ᱨᱮᱭᱟᱜ ᱮᱱᱛᱮ ᱮᱦᱚᱵ ᱯᱩᱡᱟᱹ ᱠᱟᱱᱟ᱾ ᱮᱦᱚᱵ ᱥᱴᱟᱨᱴᱚᱜ ᱠᱟᱱᱟ᱾ ᱟᱨ ᱱᱚᱣᱟ ᱠᱷᱚᱡ ᱜᱮ ᱯᱩᱡᱟᱹ ᱫᱚ ᱵᱚᱞᱮ ᱱᱚᱣᱟ 24 ᱨᱮ ᱥᱴᱟᱨᱴᱤᱝ᱾ 24 ᱫᱚ ᱯᱟᱨᱚᱢ ᱮᱱᱟ᱾ 25 ᱨᱮ, 25 ᱨᱮᱭᱟᱜ᱾ 24 ᱫᱚ ᱯᱟᱨᱚᱢ, 25 ᱨᱮ ᱥᱴᱟᱨᱴᱤᱝ ᱥᱩᱨᱩ ᱦᱩᱭ ᱞᱮᱱᱟ᱾ ᱥᱩᱨᱩ ᱯᱩᱡᱟᱹ ᱦᱩᱭ᱾ ᱟᱨ ᱱᱚᱣᱟ ᱫᱚ ᱱᱚᱣᱟ ᱠᱟᱱᱟ ᱩᱫᱽᱫᱮᱥ ᱫᱚ ᱵᱚᱞᱮ ᱛᱮᱦᱮᱧ ᱠᱷᱚᱡ ᱜᱩᱯᱤ ᱫᱟᱹᱥᱤ ᱠᱟᱹᱢᱤ ᱨᱮᱴ ᱠᱚ ᱥᱚᱵ ᱨᱮᱭᱟᱜ ᱨᱮᱴ ᱜᱮ ᱛᱮᱦᱮᱧ ᱜᱮ ᱵᱟᱸᱫᱷᱟᱜᱼᱟ᱾ ᱡᱮ ᱢᱤᱫ ᱵᱟᱴᱟ ᱴᱟᱠᱟ ᱢᱟᱱᱮ ᱵᱮᱥᱤ, ᱦᱮᱸ, ᱵᱮᱥᱤ ᱦᱚᱸ ᱦᱩᱭ ᱫᱟᱲᱮᱭᱟᱜᱼᱟ, ᱠᱚᱢ ᱦᱚᱸ, ᱠᱚᱢ ᱫᱚ ᱵᱟᱝ ᱦᱩᱭ ᱫᱟᱲᱮᱭᱟᱜᱼᱟ, ᱵᱮᱥᱤ ᱦᱩᱭ ᱫᱟᱲᱮᱭᱟᱜᱼᱟ᱾ ᱱᱤᱛᱚᱜ ᱱᱚᱣᱟ ᱫᱚᱨ ᱨᱮ᱾ ᱥᱚᱠᱛᱤ ᱢᱟᱦᱜᱟᱭ ᱵᱟᱡᱟᱨ ᱠᱟᱱᱟ, ᱚᱱᱟ ᱤᱭᱟᱹᱛᱮ ᱢᱟᱱᱮ ᱢᱤᱫ ᱵᱟᱨ ᱴᱟᱠᱟ ᱢᱟᱱᱮ ᱱᱚᱣᱟ ᱦᱤᱞᱳᱜ ᱫᱚ ᱡᱟᱦᱟᱸ ᱜᱩᱯᱤ ᱠᱚ ᱥᱮ ᱢᱩᱱᱤᱥ ᱠᱚᱠᱚ ᱫᱚᱦᱚ ᱟᱠᱟᱫ ᱠᱚ, ᱩᱱᱠᱩ ᱱᱚᱣᱟ ᱦᱤᱞᱳᱜ ᱠᱚ, ᱡᱩᱫᱤ ᱩᱱᱤ ᱢᱮᱱᱟ ᱡᱮ ᱵᱟᱹᱧ ᱛᱟᱦᱮᱱᱟ, ᱛᱚ ᱱᱚᱣᱟ ᱦᱤᱞᱳᱜ ᱠᱷᱚᱱ ᱩᱱᱤ ᱟᱲᱟᱜ ᱜᱤᱰᱤ ᱫᱟᱲᱮᱭᱟᱜᱼᱟ᱾ ᱟᱨ ᱱᱚᱣᱟ ᱦᱤᱞᱳᱜ ᱫᱚ ᱡᱟᱦᱟᱸ ᱢᱩᱱᱤᱥ ᱨᱮᱱᱟᱜ ᱡᱟᱦᱟᱸ ᱨᱮᱴ ᱛᱟᱦᱮᱸ ᱠᱟᱱᱟ ᱞᱟᱦᱟᱛᱮ, ᱚᱱᱟ ᱪᱮᱧᱡᱽ ᱦᱚᱸ ᱦᱩᱭ ᱫᱟᱲᱮᱭᱟᱜᱼᱟ, ᱵᱚᱫᱚᱞ ᱦᱚᱸ ᱦᱩᱭ ᱫᱟᱲᱮᱭᱟᱜᱼᱟ᱾ ᱛᱚ ᱚᱱᱟ ᱫᱚ ᱚᱠᱚᱭ ᱠᱚ ᱜᱚᱴᱟᱭᱟ ᱡᱮ ᱱᱚᱣᱟ ᱵᱚᱫᱚᱞ ᱟᱵᱚᱱ? ᱜᱚᱴᱟ ᱫᱚ ᱱᱤᱛᱚᱜ ᱵᱚᱞᱮ ᱡᱟᱦᱟᱸᱭ ᱠᱟᱱᱟᱭ ᱤᱭᱟᱹ ᱮᱱᱛᱮᱫ ᱢᱩᱱᱤᱥ ᱛᱟᱦᱮᱱᱟᱭ ᱟᱨ ᱤᱭᱟᱹ ᱚᱱᱟᱜᱮ ᱩᱱᱠᱤᱱ ᱫᱚᱠᱤᱱᱟᱜ ᱞᱮᱱᱫᱮᱱ᱾ ᱩᱱᱤ ᱢᱮᱱᱟ ᱡᱚᱛᱚ ᱜᱩᱱᱤ ᱜᱩᱨᱤᱵ ᱜᱚᱴᱟᱭᱟ ᱵᱚᱱ, ᱜᱩᱱᱤ ᱜᱩᱨᱤᱵ ᱜᱚᱴᱟᱭᱟ᱾ ᱜᱩᱱᱤ ᱜᱩᱨᱤᱵ ᱞᱟᱹᱭᱛᱮ ᱟᱨ ᱢᱟᱹᱡᱷᱤ ᱯᱟᱨᱟᱱᱤᱠ ᱟᱨ ᱯᱨᱚᱫᱷᱟᱱ ᱟᱛᱳ ᱨᱮᱱ ᱡᱟᱦᱟᱸᱭ ᱢᱮᱱᱟᱭᱟ, ᱡᱚᱜᱽ ᱢᱟᱹᱡᱷᱤ ᱞᱟᱹᱭᱛᱮ ᱟᱨ ᱡᱚᱛᱚ ᱜᱩᱱᱤ ᱜᱩᱨᱤᱵ ᱞᱟᱹᱭᱛᱮ ᱱᱚᱣᱟ ᱫᱚ ᱯᱷᱟᱭᱥᱟᱞᱟᱜᱼᱟ ᱡᱮ ᱛᱤᱱᱟᱹᱜ ᱠᱟᱹᱢᱤ ᱡᱚᱝ ᱦᱚᱲ ᱢᱮᱱᱟᱜ ᱠᱚᱣᱟ ᱟᱨ ᱡᱟᱦᱟᱸᱭ ᱠᱟᱹᱢᱤ ᱦᱚᱪᱚᱭᱟ ᱩᱱᱠᱩ ᱥᱟᱶᱛᱮ ᱫᱩᱲᱩᱵ ᱯᱟᱱᱛᱮ ᱠᱟᱛᱮ ᱱᱤᱭᱟᱹ ᱫᱚᱢ ᱫᱚ ᱱᱤᱱᱟᱹᱜ ᱨᱮᱴ ᱵᱚᱱ ᱫᱚᱦᱚᱭᱟ ᱱᱤᱭᱟᱹ 2025 ᱨᱮᱫᱚ᱾ ᱟᱪᱪᱷᱟ᱾ ᱱᱚᱣᱟ ᱨᱮᱱᱟᱜ ᱨᱮᱴ ᱵᱟᱸᱫᱷᱟᱜᱼᱟ ᱛᱮᱦᱮᱧ᱾ ᱟᱨ ᱜᱩᱯᱤ ᱢᱩᱱᱤᱥ ᱦᱚᱸ ᱛᱮᱦᱮᱧ ᱫᱚᱠᱚ ᱚᱰᱚᱠᱚᱜᱼᱟ, ᱟᱨ ᱡᱟᱦᱟᱸᱭ ᱫᱚᱦᱚᱭᱮ ᱢᱮᱱᱟ, ᱩᱱᱤ ᱫᱚ ᱯᱷᱤᱨ ᱟᱨᱦᱚᱸᱭ ᱫᱚᱦᱚ ᱨᱩᱣᱟᱹᱲᱮᱭᱟ᱾ ᱛᱮᱦᱮᱧ ᱜᱮ ᱢᱟᱱᱮ ᱛᱩᱢᱫᱟᱜ ᱢᱤᱫ ᱵᱟᱨ ᱫᱤᱱ ᱪᱟᱞᱟᱜᱼᱟᱭ᱾ ᱢᱤᱫ ᱫᱤᱱ ᱵᱟᱨ ᱫᱤᱱ ᱚᱲᱟᱜ ᱪᱟᱞᱟᱜᱼᱟ, ᱯᱷᱤᱨ ᱟᱨᱦᱚᱸᱭ ᱫᱚᱦᱚ ᱨᱩᱣᱟᱹᱲᱮᱭᱟ᱾ ᱥᱮᱱ ᱠᱟᱛᱮ ᱠᱤᱪᱷᱩ ᱞᱟᱹᱯᱟᱹᱭᱟ᱾ ᱞᱟᱹᱯᱟᱹᱭᱟ, ᱡᱤᱢᱟᱹᱣᱟᱭᱟ᱾ ᱟᱨ ᱫᱚᱥᱟᱨ ᱫᱚ ᱛᱮᱦᱮᱧ ᱛᱤᱱᱟᱹᱜ ᱱᱚᱣᱟ ᱨᱩᱯᱟᱹᱱ ᱟᱛᱳ ᱨᱮ ᱛᱤᱱᱟᱹᱜ ᱵᱟᱵᱟ ᱦᱚᱲ ᱢᱮᱱᱟᱜ ᱠᱚᱣᱟ, ᱞᱟᱹᱴᱩ ᱵᱟᱵᱟ ᱦᱚᱲ ᱟᱨ ᱠᱟᱹᱴᱤᱡ ᱜᱤᱫᱽᱨᱟᱹ, ᱦᱚᱞᱟᱭ ᱡᱚᱱᱢᱚ ᱟᱠᱟᱱ ᱭᱟ ᱛᱤᱥ ᱜᱮ, ᱩᱱᱤ ᱫᱚ ᱵᱟᱵᱟ ᱦᱚᱲ ᱫᱚ ᱛᱮᱦᱮᱧ ᱫᱚ ᱜᱤᱱᱛᱤ ᱦᱩᱭᱩᱜᱼᱟ, ᱡᱚᱱᱜᱚᱱᱱᱟ ᱞᱮᱠᱟ᱾ ᱛᱤᱱᱟᱹᱜ ᱵᱟᱵᱟ ᱦᱚᱲ ᱟᱜᱽᱞᱮ ᱥᱟᱞ ᱛᱤᱱᱟᱹᱜ ᱠᱚ ᱛᱟᱦᱮᱸ ᱠᱟᱱᱟ, ᱱᱮᱥ ᱛᱤᱱᱟᱹᱜ ᱢᱮᱱᱟᱜ ᱠᱚᱣᱟ᱾ ᱱᱚᱣᱟ ᱡᱚᱱᱜᱚᱱᱱᱟ ᱞᱮᱠᱟ ᱢᱤᱫᱴᱮᱱ ᱵᱟᱵᱟ ᱦᱚᱲ ᱠᱚ, ᱛᱤᱱᱟᱹᱜ ᱵᱟᱵᱟ ᱟᱭᱳ ᱦᱚᱲ ᱠᱚ, ᱠᱩᱲᱤ ᱜᱤᱫᱽᱨᱟᱹ ᱫᱚ ᱵᱟᱝ, ᱵᱟᱵᱟ ᱦᱚᱲ ᱜᱮ᱾ ᱟᱨ ᱱᱚᱣᱟ ᱯᱩᱡᱟᱹ ᱨᱮ ᱡᱚ ᱯᱨᱚᱥᱟᱫ ᱦᱩᱭᱩᱜᱼᱟ, ᱟᱨ ᱚᱱᱟ ᱯᱨᱚᱥᱟᱫ ᱩᱱᱠᱩ ᱠᱚ ᱧᱟᱢᱟ ᱦᱚᱠ᱾ ᱛᱮᱦᱮᱧ ᱠᱷᱚᱱ ᱫᱚ ᱟᱫᱚ ᱞᱮᱠᱷᱟᱜ ᱟᱠᱚ, 2025 ᱨᱮ ᱱᱤᱱᱟᱹᱜ ᱵᱟᱵᱟ ᱦᱚᱲ ᱢᱮᱱᱟᱜ ᱵᱚᱱᱟ᱾ ᱦᱮᱸ, ᱢᱟᱜᱽ ᱯᱩᱡᱟᱹ ᱨᱮᱱᱟᱜ ᱱᱤᱭᱟᱹ ᱠᱟᱱᱟ᱾ ᱤᱧᱟᱹᱜ ᱧᱩᱛᱩᱢ ᱫᱚ ᱫᱤᱥᱵᱚᱨ ᱴᱩᱰᱩ, ᱵᱤᱥᱮᱥᱚᱨ ᱴᱩᱰᱩ᱾ ᱫᱚ ᱣᱟᱨᱰ ᱥᱚᱫᱚᱥ ᱠᱟᱹᱱᱟᱹᱧ᱾ ᱟᱪᱪᱷᱟ᱾ ᱟᱫᱚ ᱱᱚᱰᱮ ᱫᱚ ᱢᱟᱱᱮ ᱢᱟᱹᱡᱷᱤ ᱯᱟᱨᱟᱱᱤᱠ ᱠᱚᱣᱟᱜ ᱜᱮ ᱫᱚ ᱱᱚᱰᱮ ᱫᱚ ᱪᱟᱹᱞᱩᱜᱼᱟ, ᱢᱟᱱᱮ ᱵᱟᱫ ᱵᱤᱪᱟᱹᱨ, ᱩᱱᱠᱩᱣᱟᱜ ᱜᱮ ᱵᱟᱫ ᱵᱤᱪᱟᱹᱨ ᱫᱚ ᱪᱟᱹᱞᱩᱜᱼᱟ᱾ ᱟᱫᱚ ᱤᱧ ᱦᱚᱸ ᱞᱮᱠᱷᱟᱛᱮ ᱦᱚᱲ ᱫᱚ ᱵᱟᱝ ᱠᱟᱹᱱᱟᱹᱧ, ᱤᱧ ᱫᱚ ᱣᱟᱨᱰ ᱥᱚᱫᱚᱥ ᱠᱟᱹᱱᱟᱹᱧ᱾ ᱟᱫᱚ ᱢᱟᱱᱮ ᱤᱧ ᱫᱚ ᱢᱟᱱᱮ ᱥᱳᱞᱳᱱᱟ ᱞᱮᱠᱟᱱ, ᱜᱩᱱᱤ ᱜᱩᱨᱩ ᱞᱮᱠᱟᱱ ᱦᱚᱲ ᱠᱟᱹᱱᱟᱹᱧ ᱤᱧ ᱫᱚ᱾ ᱟᱫᱚ ᱱᱚᱰᱮ ᱛᱮᱦᱮᱧ ᱯᱩᱡᱟᱹ ᱫᱚ ᱱᱚᱣᱟ ᱠᱟᱱ ᱛᱟᱞᱮᱭᱟ, ᱢᱟᱱᱮ ᱯᱨᱚᱛᱷᱚᱢ, ᱢᱟᱱᱮ 2025 ᱨᱮᱱᱟᱜ ᱯᱨᱚᱛᱷᱚᱢ ᱯᱩᱡᱟᱹ ᱦᱩᱭᱱᱟ ᱱᱚᱰᱮ᱾ ᱟᱨ ᱱᱚᱣᱟ ᱯᱨᱚᱛᱷᱚᱢ ᱯᱩᱡᱟᱹ ᱠᱟᱛᱮ ᱨᱮ ᱱᱚᱰᱮ ᱜᱮ ᱡᱟᱦᱟᱸ ᱛᱟᱭ ᱦᱩᱭᱩᱜ ᱛᱟᱞᱮᱭᱟ ᱡᱮ ᱢᱟᱱᱮ ᱚᱠᱚᱭ ᱚᱠᱚᱭ ᱜᱩᱯᱤ ᱢᱩᱱᱤᱥ ᱠᱚ ᱛᱟᱦᱮᱸ ᱠᱟᱛᱮ ᱫᱚᱦᱚ ᱠᱟᱜ ᱠᱚᱣᱟ ᱠᱚ, ᱩᱱᱠᱩ ᱦᱚᱸ ᱠᱚ ᱛᱤᱱ ᱪᱷᱩᱴ ᱠᱚ ᱧᱟᱢᱟ ᱯᱮ ᱫᱤᱱ ᱞᱟᱹᱜᱤᱫ᱾ ᱡᱟᱦᱟᱸᱭ ᱡᱚᱦᱚᱨ ᱨᱮᱱᱟᱜ ᱤᱪᱪᱷᱟᱹ ᱦᱮᱱᱟᱜ ᱛᱟᱭᱟ, ᱛᱟᱦᱮᱸ ᱨᱮᱱᱟᱜ ᱤᱪᱪᱷᱟᱹ ᱦᱮᱱᱟᱜ ᱛᱟᱭᱟ, ᱩᱱᱤ ᱦᱚᱸ ᱟᱨᱮ ᱦᱮᱡ ᱫᱟᱲᱮᱭᱟᱜᱼᱟᱭ, ᱟᱨᱮ ᱜᱟᱱᱚᱜ ᱫᱟᱲᱮᱭᱟᱜᱼᱟᱭ, ᱫᱚᱦᱚ ᱫᱟᱲᱮᱭᱟᱜᱼᱟᱭ 1-2 ᱢᱟᱹᱦᱱᱟᱹ ᱵᱟᱫ᱾ ᱟᱨ ᱛᱤᱦᱤᱧ ᱫᱚ ᱛᱤᱱᱟᱹᱜ ᱵᱟᱵᱟ ᱦᱚᱯᱚᱱ ᱦᱮᱱᱟᱜ ᱞᱮᱭᱟ, ᱠᱚᱲᱟ ᱠᱚ, ᱦᱟᱲᱟᱢ ᱠᱚ, ᱛᱤᱱᱟᱹᱜ ᱵᱟᱵᱟ ᱦᱚᱯᱚᱱ ᱛᱤᱱᱟᱹᱜ ᱦᱮᱱᱟᱜ ᱞᱮᱭᱟ, ᱛᱤᱱᱟᱹᱜ ᱜᱤᱱᱛᱤ ᱟᱞᱮ᱾ ᱜᱤᱱᱛᱤ ᱠᱟᱛᱮ ᱱᱮᱥ 24 ᱛᱤᱱᱟᱹᱜ ᱛᱟᱦᱮᱸ ᱠᱟᱱᱟ ᱵᱚ, ᱟᱨ 25 ᱛᱤᱱᱟᱹᱜ ᱵᱚ ᱦᱩᱭᱱᱟ ᱵᱚ᱾ ᱜᱤᱱᱛᱤ ᱠᱟᱛᱮ ᱚᱱᱟ ᱨᱮ ᱜᱤᱱᱛᱤ ᱠᱟᱛᱮ ᱚᱱᱟ ᱯᱨᱚᱥᱟᱫ ᱞᱮ, ᱚᱱᱟ ᱯᱩᱡᱟᱹ ᱯᱨᱚᱥᱟᱫ ᱦᱮᱱᱟᱜ ᱛᱟᱞᱮᱭᱟ᱾ ᱩᱱᱠᱩ ᱫᱚ ᱥᱚᱵ ᱩᱱᱠᱩ ᱦᱟᱨ ᱦᱚᱲ ᱧᱟᱢ ᱠᱚ ᱢᱤᱫ ᱡᱚᱲᱚ ᱠᱟᱛᱮ, ᱪᱮ ᱚᱲᱟᱜ ᱨᱮ ᱢᱮᱱᱟᱭ ᱨᱮᱦᱚᱸ ᱠᱚ ᱤᱫᱤ ᱦᱚᱴᱚ ᱟᱭᱟ, ᱤᱫᱤ ᱠᱟᱛᱮ ᱞᱮ ᱮᱢᱟᱭᱟ᱾ ᱩᱱᱤ ᱵᱟᱠᱷᱨᱟ ᱡᱟᱦᱟᱸᱭ ᱟᱡ ᱜᱟᱨᱡᱮᱱ ᱠᱚ ᱦᱟᱛᱟᱣ ᱫᱟᱲᱮᱭᱟᱜᱼᱟ ᱡᱮ ᱟᱢᱨᱮᱱ, ᱟᱢ ᱛᱤᱱᱟᱹᱜ ᱟᱢᱨᱮᱱ ᱚᱲᱟᱜ ᱨᱮᱱ ᱠᱚᱲᱟ ᱦᱚᱯᱚᱱ ᱢᱮᱱᱟᱜ ᱠᱚᱣᱟ, ᱩᱱᱠᱩ ᱚᱱᱟ ᱫᱚ ᱢᱤᱫ ᱵᱟᱠᱷᱨᱟ ᱛᱮᱠᱚ ᱮᱢᱟ ᱠᱚᱣᱟ᱾ ᱢᱟᱱᱮ ᱱᱚᱣᱟ ᱫᱚ ᱟᱹᱛᱩ ᱨᱮᱱᱟᱜ ᱢᱤᱫᱴᱮᱱ ᱡᱚᱱᱜᱚᱱᱱᱟ ᱞᱮᱠᱟ ᱛᱟᱦᱮᱸ ᱠᱟᱱᱟ᱾ ᱟᱹᱛᱩ ᱨᱮᱱᱟᱜ ᱡᱚᱱᱜᱚᱱᱱᱟ᱾ ᱱᱚᱣᱟ ᱫᱚ ᱟᱞᱮ ᱫᱚ ᱱᱚᱣᱟ ᱤᱭᱟᱹ ᱟᱞᱮ ᱜᱨᱟᱢᱤᱱ ᱨᱮᱱᱟᱜ ᱡᱚᱱᱜᱚᱱᱱᱟ ᱠᱟᱱᱟ᱾ ᱥᱩᱱᱤᱞ ᱦᱮᱢᱵᱨᱚᱢ, ᱱᱟᱭᱠᱮ ᱵᱟᱵᱟ ᱠᱟᱱᱟ᱾ ᱱᱚᱣᱟ ᱫᱚ ᱢᱟᱱᱮ ᱡᱚᱛᱚ ᱥᱳᱞᱳ ᱟᱱᱟ ᱛᱮᱞᱮ ᱠᱚᱨᱟᱣ ᱤᱭᱟᱹ ᱠᱟᱱ ᱛᱮ, ᱪᱮᱫ ᱞᱮᱠᱟ ᱥᱚᱦᱨᱟᱭ ᱛᱟᱵ ᱮᱱ ᱛᱟᱵᱚᱱᱟ, ᱵᱮᱡᱷᱟ ᱞᱮ ᱛᱩᱧ ᱠᱮᱫᱟ᱾ ᱩᱱᱠᱩ ᱱᱚᱣᱟ ᱠᱚᱫᱚ ᱞᱮ ᱜᱚᱴᱷᱚᱱ ᱠᱮᱫᱟ᱾ ᱢᱟᱜᱽ ᱛᱤᱥ ᱵᱚᱱ ᱡᱚᱢ ᱠᱚᱣᱟ᱾ ᱛᱤᱦᱤᱧ ᱞᱮ ᱜᱚᱴᱟ ᱠᱮᱫᱟ, ᱟᱫᱚ ᱱᱚᱣᱟ ᱫᱚ ᱵᱚᱪᱷᱚᱨ ᱫᱤᱱ ᱨᱮᱭᱟᱜ 2025 ᱨᱮᱭᱟᱜ ᱫᱚ ᱢᱟᱜᱽ ᱵᱚᱸᱜᱟ ᱧᱩᱛᱩᱢ᱾ ᱱᱤᱛᱚᱜ ᱜᱩᱯᱤ ᱠᱚ ᱞᱮ ᱫᱚᱦᱚ ᱵᱟᱲᱟ ᱟᱠᱟᱫ ᱠᱚᱣᱟ, ᱩᱱᱠᱩ ᱠᱚ ᱢᱟᱱᱮ ᱛᱤᱦᱤᱧ ᱫᱚᱠᱚ ᱵᱤᱫᱟᱹᱜᱼᱟ, ᱢᱟᱱᱮ ᱵᱟᱨ ᱯᱮ ᱫᱤᱱ ᱵᱟᱫ᱾ ᱢᱟᱱᱮ ᱢᱟᱹᱡᱷᱤ ᱯᱟᱨᱟᱱᱤᱠ ᱡᱟᱦᱟᱸᱭ ᱢᱮᱱᱟᱭ, "ᱤᱧ ᱫᱚ ᱱᱮᱥ ᱫᱚ ᱵᱟᱹᱧ ᱪᱟᱞᱟᱣ ᱫᱟᱲᱮᱭᱟᱜᱼᱟ", ᱩᱱᱤ ᱦᱚᱸᱭ ᱡᱚᱵᱟᱵ ᱫᱟᱲᱮᱭᱟᱜᱼᱟ ᱮᱱᱛᱮ ᱢᱟᱹᱡᱷᱤ ᱯᱟᱨᱟᱱᱤᱠ ᱤᱭᱟᱹ ᱴᱷᱮᱡ᱾ ᱚᱱᱟ ᱦᱚᱸ ᱦᱩᱭ ᱫᱟᱲᱮᱭᱟᱜᱼᱟ᱾ ᱟᱨ ᱮᱴᱟᱜ ᱡᱩᱫᱤ ᱩᱱᱤ ᱡᱚᱵᱟᱵ ᱠᱮᱜᱼᱟ, ᱛᱚ ᱮᱴᱟᱜ ᱛᱮᱦᱮᱧ ᱫᱤᱱ ᱜᱮ ᱵᱟᱪᱷᱟᱜᱼᱟ ᱥᱮ? ᱦᱮᱸ, ᱛᱤᱦᱤᱧ ᱵᱟᱞᱮ ᱜᱚᱴᱟ ᱫᱟᱲᱮᱭᱟᱜᱼᱟ, ᱢᱟᱱ ᱞᱤᱭᱟ ᱦᱚᱲ ᱛᱤᱦᱤᱧ ᱵᱟᱠᱚ ᱦᱮᱡ ᱡᱟᱨᱣᱟ ᱟᱠᱟᱱᱟ ᱚᱱᱠᱟ᱾ ᱮᱴᱟᱜ ᱫᱤᱱ ᱞᱮ ᱮᱴᱟᱜ ᱫᱤᱱ ᱚᱱᱠᱟ᱾ ᱦᱮᱸ, ᱟᱪᱪᱷᱟ᱾ ᱟᱨᱦᱚᱸ ᱜᱨᱟᱢ ᱥᱟᱠᱮᱛ ᱢᱮᱱᱟᱜ ᱜᱨᱟᱢ ᱛᱟᱞᱮᱭᱟ᱾ ᱥᱟᱠᱮᱛ ᱢᱮᱱᱟᱜᱼᱟ᱾ ᱟᱫᱚ ᱚᱱᱟ ᱤᱭᱟᱹᱛᱮ, ᱢᱟᱱᱮ, ᱱᱚᱣᱟ ᱫᱚ ᱵᱚᱞᱮ ᱜᱟᱞᱢᱟᱨᱟᱣ ᱦᱚᱸ ᱦᱩᱭ ᱠᱚᱜ ᱛᱟᱞᱮ ᱜᱮ᱾ ᱵᱟᱠᱚ ᱦᱮᱡ ᱪᱟᱵᱟ ᱟᱠᱟᱱ ᱵᱟᱠᱚ ᱦᱮᱡ ᱪᱟᱵᱟ ᱟᱠᱟᱱᱟ, ᱵᱟᱠᱷᱟᱡ ᱫᱚ ᱢᱤᱫ ᱛᱟᱞᱮ ᱫᱟᱲᱮᱭᱟᱜ ᱠᱷᱟᱡ ᱫᱚᱞᱮ ᱠᱟᱹᱢᱤ ᱫᱚ᱾ ᱢᱟᱱᱮ, ᱪᱮᱫ ᱟᱫᱚ ᱱᱤᱛᱚᱜ ᱢᱟᱹᱡᱷᱤ ᱯᱟᱨᱟᱱᱤᱠ ᱞᱮ ᱠᱩᱞᱤ ᱠᱚᱣᱟ, ᱟᱠᱚ ᱛᱮᱜᱮ ᱠᱚ ᱚᱲᱟᱜ ᱫᱚ ᱠᱟᱱ ᱛᱤᱧᱟᱹ ᱠᱨᱤᱥᱱᱟ ᱦᱮᱢᱵᱨᱚᱢ᱾ ᱟᱛᱳ ᱫᱚ ᱨᱩᱯᱚᱱ᱾ ᱟᱫᱚ ᱢᱟᱜᱽ ᱵᱚᱸᱜᱟ ᱨᱮ ᱱᱤᱛᱚᱜ ᱡᱮᱭᱥᱮ ᱠᱤ ᱱᱚᱣᱟ ᱤᱭᱟᱹ ᱯᱩᱡᱟᱹ ᱯᱟᱴ ᱦᱩᱭᱩᱜ ᱠᱟᱱᱟ᱾ ᱚᱱᱟ ᱯᱩᱡᱟᱹ ᱯᱟᱴ ᱨᱮᱫᱚ ᱫᱮᱣᱤ ᱫᱮᱣᱛᱟ ᱫᱚ ᱥᱟᱱᱟᱢ ᱜᱮ ᱢᱮᱱᱟᱜ ᱛᱟᱵᱚᱱᱟ᱾ ᱟᱨ ᱥᱚᱦᱨᱟᱭ, ᱵᱟᱦᱟ, ᱥᱚᱦᱨᱟᱭ, ᱥᱚᱦᱨᱟᱭ ᱢᱟᱹᱡᱷᱤ ᱦᱟᱲᱟᱢ ᱦᱮᱡ ᱮᱱ ᱛᱟᱞᱮ ᱢᱤᱫᱴᱮᱱ ᱟᱥᱞᱤ ᱢᱟᱹᱡᱷᱤ ᱦᱟᱲᱟᱢ᱾ ᱟᱵᱚ ᱠᱟᱱ ᱜᱮᱭᱟ ᱵᱚᱱ, ᱟᱵᱚ ᱨᱮᱱ ᱠᱟᱱ ᱜᱮᱭᱟ ᱠᱚ᱾ ᱟᱵᱚ ᱨᱮᱱ ᱠᱟᱱ ᱜᱮ ᱛᱟᱵᱚᱱᱟ᱾ ᱟᱫᱚ ᱱᱩᱠᱩ ᱜᱮᱵᱚᱱ ᱫᱮᱵᱟ ᱥᱮᱵᱟ ᱠᱚ᱾ ᱩᱱᱠᱩ ᱱᱤᱭᱮ ᱜᱮ ᱟᱵᱚ ᱫᱚ ᱢᱮᱱᱟᱜ ᱵᱚᱱᱟ᱾ ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ᱾ ᱩᱱᱠᱩ ᱠᱚᱜᱮ ᱵᱚᱸᱜᱟ ᱫᱚ ᱦᱩᱭᱩᱜ ᱛᱟᱦᱮᱸ᱾ ᱟᱢᱟᱜ ᱧᱩᱛᱩᱢ ᱫᱚ? ᱨᱟᱢᱪᱚᱸᱫᱽᱨᱚ ᱢᱩᱨᱢᱩ᱾ ᱟᱨ ᱟᱹᱛᱩ ᱨᱮᱫᱚ ᱡᱟᱦᱟᱱᱟᱜ ᱟᱢᱟᱜ ᱦᱩᱫᱟᱹ ᱫᱚ, ᱡᱟᱦᱟᱱᱟᱜ ᱯᱚᱫᱽ ᱫᱚ ᱪᱮᱫ ᱠᱟᱱᱟ? ᱤᱧ ᱫᱚ ᱱᱚᱣᱟ ᱜᱟᱶᱛᱟ ᱨᱮᱱ ᱢᱟᱱᱮ ᱡᱟᱦᱟᱸᱴᱟᱜ ᱤᱭᱟᱹ ᱠᱟᱱᱟ, ᱮᱱᱟᱱ ᱠᱷᱚᱱ ᱠᱚ ᱫᱚᱦᱚ ᱠᱟᱫᱟ ᱦᱟᱲᱟᱢ ᱠᱚ, ᱚᱱᱟ ᱨᱮᱱ ᱤᱭᱟᱹ᱾ ᱟᱪᱪᱷᱟ᱾ ᱚᱱᱟ ᱪᱷᱟᱹᱛᱤᱠ ᱴᱚᱞᱟ ᱨᱮᱱ ᱫᱚ ᱵᱟᱝ ᱠᱟᱱᱟ, ᱯᱩᱨᱟᱹ ᱨᱩᱯᱚᱱ ᱨᱮᱱ ᱜᱮ ᱢᱟᱹᱡᱷᱤ ᱫᱚ ᱠᱟᱱᱟ᱾ ᱟᱪᱪᱷᱟ᱾ ᱟᱪᱪᱷᱟ, ᱱᱚᱣᱟ ᱢᱟᱜᱽ ᱵᱚᱸᱜᱟ ᱵᱟᱠᱷᱨᱟ ᱛᱮᱜᱮ ᱞᱟᱹᱭ ᱛᱟᱵᱚᱱ ᱢᱮ, ᱡᱮᱢᱚᱱ ᱟᱹᱰᱤ ᱜᱟᱱ ᱢᱮᱱᱟᱜ ᱠᱚᱣᱟ, ᱢᱟᱱᱮ ᱱᱚᱣᱟ ᱫᱤᱥᱚᱢ ᱫᱩᱱᱤᱭᱟᱹ ᱨᱮ ᱟᱵᱚ ᱥᱟᱱᱛᱟᱲ ᱠᱚ, ᱡᱮᱭᱥᱮ ᱢᱟᱜᱽ ᱵᱚᱸᱜᱟ ᱠᱚᱨᱮ ᱵᱟᱠᱚ ᱥᱮᱴᱮᱨᱚᱜᱼᱟ᱾ ᱟᱫᱚ ᱦᱩᱭ ᱫᱟᱲᱮᱭᱟᱜᱼᱟ ᱩᱱᱠᱩ ᱱᱚᱣᱟ ᱨᱮᱱᱟᱜ ᱢᱟᱦᱟᱛ ᱵᱟᱠᱚ ᱵᱟᱲᱟᱭᱟ, ᱚᱱᱟᱛᱮ ᱵᱟᱠᱚ ᱥᱮᱴᱮᱨᱚᱜ ᱛᱟᱦᱮᱱᱟ᱾ ᱢᱮᱱᱟᱠᱚ ᱢᱟᱜᱽ ᱵᱚᱸᱜᱟ ᱪᱮᱫ ᱠᱟᱱ ᱪᱚ, ᱥᱚᱦᱨᱟᱭ ᱤᱢᱯᱚᱨᱴᱮᱱᱴ ᱠᱚ ᱮᱢᱟᱣᱟᱜ ᱛᱟᱦᱮᱱᱟ, ᱵᱟᱦᱟ ᱠᱚ ᱤᱢᱯᱚᱨᱴᱮᱱᱴ ᱠᱚ ᱮᱢᱟᱣᱟᱜ ᱛᱟᱦᱮᱱᱟ, ᱢᱮᱱᱠᱷᱟᱱ ᱱᱚᱣᱟ ᱢᱟᱜᱽ ᱨᱮᱫᱚ ᱟᱹᱰᱤ ᱠᱚᱢ ᱧᱮᱞᱚᱜᱼᱟ᱾ ᱱᱚᱰᱮ ᱢᱟ ᱮᱱᱦᱚᱸ ᱠᱚ ᱥᱮᱴᱮᱨ ᱠᱟᱱ ᱜᱮᱭᱟ, ᱢᱮᱱᱠᱷᱟᱱ ᱮᱴᱟᱜ ᱴᱷᱮᱡ ᱟᱹᱰᱤ ᱠᱚᱢ ᱠᱚ ᱥᱮᱴᱮᱨᱚᱜ ᱛᱟᱦᱮᱱᱟ᱾ ᱛᱚ ᱚᱱᱟᱛᱮ ᱱᱚᱣᱟ ᱨᱮᱱᱟᱜ ᱢᱟᱦᱟᱛ ᱠᱟᱹᱡ ᱮᱢ ᱞᱟᱹᱭ ᱞᱮᱛᱟᱵᱚᱱ ᱠᱷᱟᱡ ᱟᱹᱰᱤ ᱱᱟᱯᱟᱭ ᱠᱚᱜᱼᱟ᱾ ᱢᱟᱜᱽ ᱫᱚ ᱢᱮᱱᱟ, ᱥᱩᱲᱟᱹᱭᱟᱵᱚᱱ, ᱯᱟᱹᱭ ᱪᱟᱣᱞᱮ ᱵᱚᱱ ᱩᱴᱷᱟᱹᱣᱟ, ᱜᱷᱚᱨᱮ ᱜᱷᱚᱨ ᱢᱤᱫᱴᱮᱡ ᱠᱟᱛᱮ ᱥᱤᱢ ᱵᱚᱱ ᱩᱴᱷᱟᱹᱣ ᱠᱚᱣᱟ᱾ ᱟᱨ ᱛᱤᱱᱟᱹᱜ ᱟᱵᱚᱱ, ᱢᱟᱱᱮ ᱟᱵᱚ ᱠᱚᱲᱟ ᱦᱚᱯᱚᱱ, ᱥᱤᱠᱟᱹᱨᱤᱭᱟᱹ ᱡᱟᱦᱟᱸᱴᱟᱜ ᱠᱚ ᱢᱮᱛᱟ ᱠᱚᱣᱟ, ᱩᱱᱠᱩ ᱫᱚ ᱛᱮᱦᱮᱧ ᱫᱚ ᱫᱷᱤᱨᱤ ᱨᱮᱱᱟᱜ ᱜᱩᱴᱤ ᱫᱚᱦᱚ ᱠᱟᱛᱮ ᱜᱷᱚᱨᱮ ᱜᱷᱚᱨ ᱞᱮᱠᱷᱟ ᱦᱩᱭᱩᱜᱼᱟ᱾ ᱟᱨ ᱜᱩᱯᱤ ᱫᱟᱹᱥᱤ ᱦᱚᱸ ᱞᱮᱠᱷᱟ ᱦᱩᱭᱩᱜᱼᱟ, ᱫᱷᱟᱹᱢᱲᱤ ᱫᱷᱟᱹᱢᱲᱤ ᱦᱚᱸ᱾ ᱟᱨ ᱚᱱᱟ ᱤᱭᱟᱹ ᱛᱮᱜᱮ ᱴᱷᱤᱠ ᱫᱚ ᱯᱟᱹᱭᱪᱟᱞᱤ ᱛᱤᱱᱟᱹᱜ ᱵᱟᱵᱟ ᱦᱚᱲ ᱢᱮᱱᱟᱜ ᱠᱚᱣᱟ, ᱤᱱᱟᱹ ᱠᱟᱛᱮ ᱪᱩᱲᱟᱹ ᱦᱟᱹᱴᱤᱧ ᱦᱩᱭᱩᱜᱼᱟ᱾ ᱟᱨ ᱦᱟᱹᱴᱤᱧ ᱠᱮ ᱵᱟᱫ ᱫᱚ ᱡᱮᱭᱥᱮ ᱠᱚ ᱢᱮᱱᱟ ᱚᱲᱟᱜ ᱫᱟᱵ, ᱚᱱᱟ ᱫᱚ ᱥᱟᱹᱣᱲᱤ ᱥᱟᱜᱟᱲ ᱠᱚ ᱢᱮᱛᱟᱜᱼᱟ᱾ ᱥᱟᱹᱣᱲᱤ ᱥᱟᱜᱟᱲ ᱨᱮ ᱫᱚ ᱟᱫᱚ ᱞᱟᱦᱟ ᱚᱲᱟᱜ ᱵᱟᱵᱚᱱ ᱫᱟᱵ ᱟᱠᱟᱫᱟ, ᱫᱟᱵ ᱠᱮ ᱵᱟᱫ ᱫᱚ ᱢᱟᱱᱮ ᱡᱟᱦᱟᱸ ᱠᱷᱚᱱ ᱱᱚᱣᱟ ᱯᱩᱥ ᱨᱮᱫᱚ ᱵᱟᱝ ᱫᱟᱵᱚᱜᱼᱟ, ᱚᱱᱟᱛᱮ ᱥᱟᱹᱣᱲᱤ ᱥᱟᱜᱟᱲ ᱢᱤᱫᱴᱮᱱ ᱞᱮ ᱛᱮᱭᱟᱨᱟ᱾ ᱟᱨ ᱚᱱᱟᱨᱮ ᱩᱱᱠᱩ ᱞᱮ ᱮᱢᱟ ᱠᱚᱣᱟ ᱥᱟᱹᱣᱲᱤ ᱥᱟᱜᱟᱲ, ᱟᱨ ᱚᱱᱟ ᱫᱚ ᱢᱟᱹᱡᱷᱤ ᱛᱷᱟᱱ ᱨᱮ ᱞᱟᱫᱮᱭᱟ᱾ ᱟᱨ ᱞᱮ ᱢᱮᱛᱟ ᱠᱚᱣᱟ ᱜᱩᱯᱤ ᱫᱟᱹᱥᱤ ᱡᱟᱦᱟᱸᱭ ᱠᱚ ᱛᱟᱦᱮᱱ ᱠᱷᱟᱡ ᱛᱟᱦᱮᱱᱟᱠᱚ, ᱟᱨ ᱠᱚ ᱫᱚᱦᱚ ᱨᱩᱣᱟᱹᱲ ᱠᱷᱟᱡ ᱠᱚ ᱫᱚᱦᱚ ᱨᱩᱣᱟᱹᱲ ᱠᱟᱜᱼᱟ, ᱟᱨ ᱵᱟᱠᱷᱟᱡ ᱫᱚ ᱵᱤᱫᱟᱹᱜ ᱟᱠᱚ ᱢᱟᱜᱽ ᱥᱳᱲᱮ ᱡᱚᱢ ᱠᱟᱛᱮ᱾ ᱮᱠᱟᱨ ᱵᱟᱫ ᱦᱩᱭᱱᱟ, ᱡᱮᱭᱥᱮ ᱠᱤ ᱢᱟᱱᱮ ᱱᱤᱭᱟᱹ ᱟᱹᱛᱩ ᱨᱮᱱᱟᱜ ᱠᱟᱹᱱᱩᱱ ᱦᱚᱨᱟ ᱛᱮᱦᱮᱧ ᱫᱚ ᱜᱚᱴᱟᱜᱼᱟ, ᱵᱚᱞᱮ ᱜᱩᱨᱤᱵ ᱫᱩᱠᱷᱤ, ᱠᱟᱹᱢᱤ ᱫᱷᱟᱹᱢᱲᱤ, ᱟᱨᱦᱚᱸ ᱡᱟᱦᱟᱸ ᱢᱮᱱᱟᱜ ᱞᱮᱜᱮ ᱵᱷᱟᱹᱜᱤ ᱢᱮᱱᱟᱜᱼᱟ, ᱠᱟᱹᱢᱤ ᱦᱚᱨᱟ ᱠᱚ, ᱵᱮᱨᱦᱚᱱ ᱡᱟᱦᱟᱸᱴᱟᱜ ᱵᱚᱱ ᱢᱮᱛᱟᱜ ᱠᱟᱱᱟ ᱠᱩᱲᱟᱹᱭ, ᱚᱱᱟ ᱠᱚᱨᱮᱱᱟᱜ ᱱᱤᱨᱱᱚᱭ ᱦᱩᱭᱩᱜᱼᱟ ᱱᱚᱰᱮ ᱠᱷᱚᱡ ᱜᱮ᱾ ᱟᱨ ᱚᱱᱟᱜᱮ ᱱᱤᱭᱟᱹ ᱵᱚᱪᱷᱚᱨ ᱫᱚ ᱢᱟᱱᱟᱣ ᱦᱩᱭᱩᱜᱼᱟ᱾ ᱢᱟᱱᱮ ᱢᱤᱫᱴᱮᱱ ᱵᱚᱱ ᱢᱮᱱ ᱞᱮᱠᱷᱟᱡ ᱡᱮ ᱟᱹᱛᱩ ᱨᱮᱱᱟᱜ ᱥᱚᱝᱵᱤᱫᱷᱟᱱ ᱵᱮᱱᱟᱜᱼᱟ ᱥᱮ ᱪᱮᱫ ᱛᱮᱦᱮᱧ ᱫᱚ? ᱦᱮᱸ, ᱦᱮᱸ, ᱦᱮᱸ᱾ ᱟᱪᱪᱷᱟ᱾ ᱟᱨ ᱥᱚᱝᱵᱤᱫᱷᱟᱱ ᱜᱮ ᱵᱮᱱᱟᱜᱼᱟ, ᱱᱚᱣᱟ ᱨᱤᱡᱷᱟᱹᱣ ᱦᱩᱭᱩᱜᱼᱟ, ᱡᱟᱦᱟᱸᱴᱟᱜ ᱨᱟᱭᱤᱴᱚᱜᱼᱟ, ᱥᱟᱱᱟᱢ ᱦᱚᱲᱛᱮ ᱛᱮᱦᱮᱧ ᱚᱱᱟᱜᱮ ᱪᱟᱞᱟᱜᱼᱟ᱾ ᱡᱟᱦᱟᱸᱭ ᱡᱩᱫᱤ ᱠᱚᱢ ᱵᱮᱥᱤᱭᱟ, ᱚᱱᱟᱨᱮ ᱡᱩᱫᱤ ᱯᱟᱠᱲᱟᱣᱱᱟᱭ, ᱛᱚ ᱩᱱᱤ ᱫᱚ ᱫᱚᱱᱰ ᱨᱮᱱᱟᱜ ᱵᱷᱟᱹᱜᱤᱫᱟᱨ ᱵᱮᱱᱟᱣ ᱜᱟᱱᱚᱜᱼᱟ᱾ ᱱᱚᱣᱟ ᱫᱚ ᱵᱩᱡᱽ ᱠᱟᱜ ᱢᱮ ᱵᱚᱞᱮ 26 ᱡᱟᱱᱩᱣᱟᱨᱤ ᱨᱮᱭᱟᱜ ᱯᱟᱹᱦᱤᱞ ᱵᱚᱪᱷᱚᱨ ᱨᱮᱭᱟᱜ᱾ ᱢᱟᱱᱮ ᱥᱣᱚᱛᱚᱱᱛᱨᱚ ᱫᱤᱵᱚᱥ ᱟᱨ ᱜᱚᱱᱛᱚᱱᱛᱨᱚ ᱫᱤᱵᱚᱥ ᱡᱮᱭᱥᱟ ᱠᱟᱱᱟ᱾ ᱟᱪᱪᱷᱟ᱾ ᱟᱵᱚᱣᱟᱜ ᱦᱚᱨᱟ ᱢᱮᱱᱟᱜᱼᱟ ᱥᱟᱱᱛᱟᱲ᱾ ᱟᱪᱪᱷᱟ᱾ ᱧᱮᱞ ᱢᱮ, ᱚᱱᱟ ᱛᱮᱜᱮ ᱢᱟᱱᱮ ᱛᱮᱦᱮᱧ ᱫᱚ ᱢᱟᱜᱽ ᱢᱟᱥ ᱨᱮ ᱡᱟᱦᱟᱸᱴᱟᱜ ᱜᱚᱴᱟᱭᱮᱱᱟ, ᱟᱪᱪᱷᱟ᱾ ᱟᱫᱚ ᱠᱚ ᱢᱮᱱᱟ ᱢᱟᱜᱽ ᱴᱟᱺᱰᱤ ᱨᱮᱵᱚᱱ ᱜᱚᱴᱟᱣ ᱠᱟᱜᱼᱟ, ᱱᱚᱣᱟ ᱪᱤᱠᱟᱹᱛᱮ ᱟᱢ ᱵᱟᱝ ᱜᱟᱱᱚᱜᱼᱟ᱾ ᱟᱪᱪᱷᱟ᱾ ᱢᱟᱱᱮ ᱡᱮᱭᱥᱮ ᱠᱤ ᱦᱩᱭᱱᱟ, ᱟᱵᱚ ᱡᱮᱭᱥᱮ ᱢᱟᱱᱮ ᱵᱚᱱ ᱠᱟᱹᱥᱤ ᱵᱷᱟᱹᱴᱤ ᱵᱚᱸᱜᱟ ᱵᱩᱨᱩ ᱞᱟᱹᱜᱤᱫ ᱥᱤᱢ ᱥᱩᱠᱨᱤ ᱵᱚᱱ ᱦᱟᱛᱟᱣᱮᱫ ᱠᱚᱣᱟ, ᱯᱟᱨᱣᱟ ᱨᱮᱴ ᱯᱷᱤᱠᱥ ᱜᱮᱭᱟ, 150 ᱠᱚ ᱦᱟᱛᱟᱣ ᱮᱫᱟ᱾ ᱤᱱᱟᱹ ᱠᱟᱛᱮ ᱟᱨᱦᱚᱸ ᱢᱮᱱᱟᱜᱼᱟ ᱡᱤᱱᱤᱥ, ᱚᱱᱟ ᱫᱚ ᱵᱟᱹᱧ ᱞᱟᱹᱭ ᱟᱢᱟ᱾ ᱟᱪᱪᱷᱟ᱾ ᱟᱫᱚ ᱵᱟᱛ ᱦᱩᱭᱩᱜ ᱠᱟᱱᱟ, ᱚᱱᱟ ᱠᱚᱦᱚᱸ ᱥᱟᱱᱟᱢ ᱨᱤᱭᱟᱹᱞᱟᱭᱤᱡᱽ, ᱵᱟᱠᱷᱟᱡ ᱜᱚᱜᱚ ᱦᱚᱲᱮ ᱢᱮᱱᱟ ᱱᱩᱱᱟᱹᱜ, ᱟᱨ ᱵᱟᱵᱟ ᱦᱚᱲᱮ ᱱᱚᱝᱠᱟᱱᱮ ᱦᱟᱨᱟᱭᱮᱱᱟ, ᱛᱚᱵᱮ ᱠᱷᱟᱹᱥᱤ ᱢᱮᱨᱚᱢ ᱦᱚᱸ ᱛᱚ ᱡᱩᱫᱤ 700 ᱪᱟᱞᱟᱜ ᱠᱟᱱᱟ, ᱛᱚᱵᱮ ᱮᱢᱟᱨᱡᱮᱱᱥᱤ ᱩᱰᱷᱟᱹᱣ ᱢᱮᱱᱟ, ᱤᱧ ᱫᱚ ᱵᱟᱹᱧ ᱮᱢᱚᱜᱼᱟ, ᱤᱧ ᱫᱚ 900ᱧ ᱦᱟᱛᱟᱣᱟ᱾ ᱚᱱᱟ ᱠᱚᱫᱚ ᱵᱟᱝ ᱪᱟᱞᱟᱜᱼᱟ᱾ ᱦᱤᱥᱟᱹᱵ ᱛᱮ ᱡᱟᱦᱟᱸᱴᱟᱜ ᱦᱩᱭᱩᱜᱼᱟ, ᱡᱟᱦᱟᱸᱴᱟᱜ ᱨᱮᱴ ᱦᱩᱭᱩᱜᱼᱟ, ᱳᱡᱚᱱ ᱛᱩᱞᱟᱹ ᱨᱮᱱᱟᱜ ᱫᱚ ᱚᱱᱟ ᱱᱤᱨᱫᱷᱟᱨᱤᱛᱚᱜᱼᱟ, ᱛᱮᱦᱮᱧ ᱜᱮ ᱜᱚᱴᱟᱜᱼᱟ, ᱟᱨ ᱤᱱᱟᱹᱜᱮ ᱛᱟᱦᱮᱱᱟ᱾ ᱟᱨ ᱤᱱᱟᱹ ᱠᱚ ᱠᱚᱢᱤᱴᱤ ᱜᱮ ᱞᱟᱦᱟ ᱠᱷᱚᱱ ᱠᱚ ᱪᱟᱞᱟᱣ ᱟᱹᱜᱩ ᱠᱟᱫᱟ, ᱟᱨ ᱤᱱᱠᱟ ᱜᱮᱞᱮ ᱪᱟᱞᱟᱣ ᱮᱫᱟ᱾ ᱟᱨ ᱟᱹᱰᱤ ᱡᱚᱢᱚᱠ ᱥᱚᱢᱚᱠ ᱜᱮᱞᱮ ᱡᱟᱨᱣᱟ ᱫᱚ, ᱛᱷᱚᱲᱟ ᱜᱟᱱ ᱦᱟᱱᱛᱮ ᱵᱩᱫᱷᱵᱟᱨ ᱦᱤᱞᱳᱜ ᱜᱮ ᱯᱚᱨᱚᱵᱽ ᱦᱩᱭ ᱠᱟᱱ ᱛᱟᱞᱮ ᱛᱮ ᱠᱤᱪᱷᱩ ᱜᱟᱱ ᱯᱮᱲᱟ ᱫᱚᱠᱚ ᱦᱟᱱᱛᱮ ᱱᱟᱛᱮ ᱠᱟᱱᱟ, ᱯᱮᱲᱟ ᱠᱚ ᱧᱮᱞ ᱵᱟᱲᱟ ᱦᱩᱭᱩᱜ ᱠᱟᱱᱟ᱾ ᱤᱱᱟᱹ ᱞᱟᱹᱭ ᱠᱟᱛᱮ ᱤᱧ ᱫᱚ ᱤᱱᱟᱹ ᱜᱮ ᱵᱟᱲᱟᱭᱟ᱾ ᱢᱟ ᱛᱚᱵᱮ ᱡᱚᱦᱟᱨ ᱜᱮ᱾